ᱵᱟᱹᱦᱩ ᱡᱟᱶᱟᱭ ᱧᱮᱧᱮᱞ ᱥᱮ ᱥᱟᱨ ᱥᱟᱹᱜᱩᱱ ᱫᱚ ᱛᱤᱱᱟᱹᱜ ᱦᱚᱲ ᱠᱚ ᱪᱟᱞᱟᱜᱼᱟ? ᱛᱮᱞᱟ, ᱡᱳᱲ ᱡᱳᱲ ᱠᱚ ᱪᱟᱞᱟᱜᱼᱟ, ᱨᱟᱭᱵᱟᱨ ᱢᱮᱥᱟ ᱠᱟᱛᱮ ᱵᱤᱡᱳᱲ᱾ ᱪᱟᱸᱫᱳ ᱨᱮ ᱥᱟᱹᱜᱩᱱ ᱚᱥᱟᱹᱜᱩᱱ ᱫᱚ ᱚᱠᱟ ᱞᱮᱠᱟ? ᱛᱮᱞᱟ, ᱟᱢᱵᱟᱵᱟᱹᱭᱥᱟᱹᱠᱷ ᱫᱚᱥᱟᱨ ᱦᱤᱞᱳᱜ ᱠᱷᱚᱱ ᱠᱩᱱᱟᱹᱢᱤ ᱫᱷᱟᱹᱵᱤᱡ ᱫᱚ ᱥᱟᱹᱜᱩᱱ ᱟᱨ ᱠᱩᱱᱟᱹᱢᱤ ᱫᱚᱥᱟᱨ ᱦᱤᱞᱳᱜ ᱠᱮᱪᱟᱜ ᱠᱷᱚᱱ ᱟᱢᱵᱟᱥ ᱦᱟᱹᱵᱤᱡ ᱫᱚ ᱚᱥᱟᱹᱜᱩᱱ᱾ ᱵᱟᱯᱞᱟ ᱨᱮ ᱩᱰᱟᱹᱱ ᱜᱤᱨᱟᱹ ᱫᱚ ᱪᱮᱫ? ᱛᱮᱞᱟ, ᱟᱛᱳ ᱢᱚᱬᱮ ᱦᱚᱲ ᱟᱨ ᱨᱟᱭᱵᱟᱨ ᱥᱟᱢᱟᱝ ᱨᱮ ᱡᱟᱶᱟᱭ ᱠᱚᱲᱟ ᱜᱤᱨᱟᱹᱭ ᱛᱚᱞᱟ, ᱚᱱᱟᱜᱮ ᱩᱰᱟᱹᱱ ᱜᱤᱨᱟᱹ ᱫᱚ ᱠᱚ ᱢᱮᱛᱟᱜᱼᱟ᱾ ᱵᱟᱯᱞᱟ ᱥᱟᱨ ᱥᱟᱹᱜᱩᱱ ᱨᱮ ᱪᱮᱫᱟᱜ ᱞᱚᱴᱟ ᱫᱟᱜ ᱟᱨ ᱢᱟᱹᱞᱛᱤ ᱦᱩᱲᱩ ᱥᱟᱹᱠᱷᱤ ᱠᱚ ᱫᱚᱦᱚᱭᱟ? ᱛᱮᱞᱟ, ᱞᱚᱴᱟ ᱫᱟᱜ ᱫᱚ ᱥᱚᱨᱚᱜᱽᱯᱩᱨᱤ, ᱯᱟᱛᱟᱞᱯᱩᱨᱤ, ᱫᱮᱣᱜᱩᱱ ᱥᱟᱹᱠᱷᱤ ᱠᱟᱱᱟ ᱟᱨ ᱯᱤᱞᱪᱩ ᱦᱟᱲᱟᱢ ᱵᱩᱲᱦᱤ ᱡᱚᱱᱚᱢ ᱫᱚ ᱫᱟᱜ ᱛᱟᱞᱟ ᱨᱮ, ᱢᱮᱱᱫᱚ ᱫᱟᱜ ᱜᱮ ᱥᱟᱹᱠᱷᱤ ᱟᱨ ᱴᱷᱟᱹᱠᱩᱨᱡᱤ ᱜᱮ ᱡᱚᱢᱟᱜ ᱮ ᱮᱢᱟᱜ ᱵᱚᱱ ᱛᱟᱦᱮᱱ, ᱚᱱᱟ ᱤᱭᱟᱹᱛᱮ ᱦᱩᱲᱩ ᱜᱮ ᱥᱟᱹᱠᱷᱤ ᱫᱚ᱾ ᱵᱟᱯᱞᱟ ᱨᱮ ᱢᱟᱛᱠᱚᱢ ᱠᱷᱩᱱᱴᱤ ᱥᱟᱢᱟᱝ ᱨᱮ ᱯᱮᱭᱟ ᱠᱩᱲᱤ ᱜᱤᱫᱽᱨᱟᱹ ᱞᱟᱹᱠᱛᱤᱜᱼᱟ ᱪᱮᱫᱟᱜ? ᱛᱮᱞᱟ, ᱟᱥᱚᱞ ᱵᱚᱸᱜᱟ ᱯᱮᱭᱟ ᱟᱠᱚ, ᱢᱟᱨᱟᱝ ᱵᱩᱨᱩ, ᱡᱟᱦᱮᱨ ᱟᱭᱳ, ᱫᱷᱚᱨᱚᱢ ᱥᱮ ᱢᱚᱬᱮ ᱠᱚ, ᱱᱩᱠᱩ ᱧᱩᱛᱩᱢ ᱛᱮ ᱯᱮᱭᱟ ᱥᱟᱥᱟᱝ ᱛᱤᱛᱨᱤ ᱠᱩᱲᱤ ᱠᱚ ᱨᱤᱫᱟ ᱟᱨ ᱱᱚᱣᱟ ᱛᱮᱫᱚ ᱵᱟᱹᱦᱩ ᱟᱨ ᱡᱟᱶᱟᱭ ᱠᱚ ᱚᱡᱚᱜ ᱠᱤᱱᱟᱹ᱾ ᱵᱟᱯᱞᱟ ᱥᱤᱢ ᱫᱚ ᱛᱤᱱᱟᱹᱜ ᱠᱚ ᱡᱚᱢ ᱠᱚᱣᱟ? ᱛᱮᱞᱟ, ᱯᱮᱭᱟ ᱠᱚ ᱡᱚᱢ ᱠᱚᱣᱟ, ᱢᱟᱨᱟᱝ ᱵᱩᱨᱩ, ᱡᱟᱦᱮᱨ ᱟᱭᱳ ᱟᱨ ᱢᱚᱬᱮ ᱠᱚ ᱛᱩᱨᱩᱭ ᱠᱚ ᱧᱩᱛᱩᱢ ᱛᱮ᱾ ᱚᱠᱟ ᱫᱚ ᱵᱟᱯᱞᱟ ᱢᱟᱰᱣᱟ ᱵᱚᱱ ᱢᱮᱛᱟᱜᱼᱟ? ᱛᱮᱞᱟ, ᱪᱷᱟᱢᱰᱟ ᱞᱟᱛᱟᱨ ᱛᱟᱞᱟ ᱨᱟᱪᱟ ᱨᱮ ᱢᱤᱫᱴᱟᱝ ᱢᱟᱰᱣᱟ ᱛᱚᱞᱚᱜᱼᱟ, ᱚᱸᱰᱮ ᱜᱮ ᱵᱟᱯᱞᱟ ᱧᱩᱛᱩᱢ ᱥᱩᱱᱩᱢ ᱥᱟᱥᱟᱝ ᱠᱚ ᱵᱚᱸᱜᱟᱭᱟ, ᱚᱱᱟ ᱜᱮᱵᱚᱱ ᱢᱮᱛᱟᱜ ᱠᱟᱱᱟ ᱵᱟᱯᱞᱟ ᱢᱟᱰᱣᱟ ᱫᱚ᱾ ᱡᱟᱶᱟᱭ ᱠᱚᱲᱟ ᱥᱮ ᱵᱟᱹᱦᱩ ᱠᱩᱲᱤ ᱠᱷᱟᱸᱰᱟ ᱫᱟᱜ ᱥᱮ ᱟᱨᱟᱬ ᱨᱮ ᱛᱤᱸᱜᱩ ᱠᱟᱛᱮ ᱫᱟᱜ ᱠᱚ ᱡᱚᱨᱚᱣᱟᱭᱟ ᱪᱮᱫᱟᱜ? ᱛᱮᱞᱟ, ᱟᱨᱟᱬ ᱨᱮᱱᱟᱜ ᱵᱟᱨᱟᱵᱟᱹᱨᱤ ᱨᱮᱫᱚ ᱥᱮ ᱯᱟᱴ ᱥᱟᱢᱞᱤ ᱠᱷᱚᱱ ᱢᱤᱫ ᱵᱤᱛᱟᱹ ᱥᱟᱺᱜᱤᱧ ᱢᱟᱨᱟᱝ ᱵᱩᱨᱩ ᱢᱮᱱᱟᱭᱟ, ᱚᱱᱟᱛᱮ ᱢᱟᱨᱟᱝ ᱵᱩᱨᱩᱣᱟᱜ ᱫᱟᱲᱮ ᱥᱮ ᱫᱤᱜᱷᱟᱹ ᱵᱚᱱ ᱮᱢᱟᱭ ᱠᱟᱱᱟ᱾ ᱡᱟᱶᱟᱭ ᱵᱟᱹᱦᱩ ᱡᱚᱡᱚᱢ ᱛᱤ ᱨᱮ ᱟᱫᱽᱣᱟ ᱪᱟᱣᱞᱮ, ᱫᱷᱩᱵᱤ ᱜᱷᱟᱥ, ᱥᱟᱥᱟᱝ, ᱩᱞ ᱥᱟᱠᱟᱢ ᱨᱮ ᱨᱮᱫ ᱠᱟᱛᱮ ᱪᱮᱫᱟᱜ ᱛᱚᱞ ᱠᱚᱣᱟ? ᱛᱮᱞᱟ, ᱵᱟᱯᱞᱟ ᱡᱚᱠᱷᱮᱱ ᱨᱮ ᱱᱟᱲᱟ ᱯᱤᱲᱟᱹ ᱥᱮ ᱦᱚᱭ ᱵᱷᱟᱨᱰᱳ ᱠᱚ ᱛᱟᱦᱮᱱ ᱠᱷᱟᱱ ᱚᱱᱟ ᱨᱮᱜᱮ ᱞᱟᱜᱟᱜᱼᱟ ᱥᱮ ᱫᱟᱨᱟᱢᱚᱜᱼᱟ, ᱚᱱᱟ ᱛᱮᱵᱚᱱ ᱛᱚᱞ ᱠᱚᱣᱟ᱾ ᱵᱟᱯᱞᱟ ᱨᱮ ᱥᱟᱥᱟᱝ ᱠᱤᱪᱨᱤᱡ ᱫᱚ ᱪᱮᱫᱟᱜ ᱠᱚ ᱮᱢᱟ ᱠᱚᱣᱟ? ᱛᱮᱞᱟ, ᱧᱩᱛᱩᱢᱟᱱᱟᱜ ᱠᱤᱪᱨᱤᱡ ᱢᱮᱱᱫᱚ ᱞᱩᱢᱟᱹᱝ ᱞᱩᱲᱤ ᱞᱮᱠᱟᱛᱮ ᱥᱮ ᱥᱟᱥᱟᱝ ᱠᱤᱪᱨᱤᱡ ᱵᱚᱱ ᱮᱢᱟ ᱠᱚ ᱠᱟᱱᱟ᱾ ᱱᱚᱣᱟ ᱧᱮᱞᱛᱮ ᱵᱚᱸᱜᱟ ᱠᱚᱦᱚᱸ ᱨᱟᱹᱥᱠᱟᱹ ᱠᱚ ᱟᱴᱠᱟᱨᱟ ᱟᱨ ᱵᱚᱸᱜᱟ ᱠᱚᱣᱟᱜ ᱛᱷᱩᱢ ᱫᱟᱲᱮ ᱛᱮ ᱵᱟᱯᱞᱟ ᱦᱚᱸ ᱥᱟᱨ ᱥᱟᱹᱜᱩᱱᱚᱜᱼᱟ᱾ ᱟᱨ ᱥᱟᱥᱟᱝ ᱛᱮᱫᱚ ᱨᱳᱜᱽ ᱟᱡᱟᱨ ᱠᱚ ᱵᱟᱝ ᱦᱩᱭᱩᱜᱼᱟ, ᱚᱱᱟᱛᱮ ᱥᱟᱥᱟᱝ ᱠᱤᱪᱨᱤᱡ ᱠᱚ ᱮᱢᱟ ᱠᱚᱣᱟ᱾